ᱛᱤᱦᱤᱧ ᱱᱚᱰᱮ ᱠᱷᱩᱛᱩᱠ ᱟᱛᱳ, ᱱᱚᱰᱮ ᱟᱵᱚᱨᱮᱱ ᱠᱟᱨᱟᱢ ᱜᱩᱨᱩ ᱠᱟᱱ ᱛᱟᱵᱚᱱᱟᱭ, ᱟᱹᱰᱤ ᱥᱟᱱᱛᱟᱲᱤ ᱛᱮ ᱠᱟᱨᱟᱢᱮᱫ ᱛᱟᱵᱚᱱᱟ᱾ ᱟᱨ ᱛᱤᱦᱤᱧ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱠᱟᱨᱟᱢᱟ᱾ ᱟᱫᱚ ᱩᱱᱤ ᱜᱮ ᱛᱤᱦᱤᱧ ᱫᱚ ᱠᱟᱨᱟᱢ ᱤᱫᱤ ᱠᱟᱛᱮ ᱵᱟᱵᱚ ᱠᱩᱞᱤᱭᱮᱭᱟ᱾ ᱛᱤᱦᱤᱧ ᱫᱚ ᱟᱵᱚ ᱱᱚᱣᱟ ᱵᱟᱦᱟ ᱤᱫᱤ ᱠᱟᱛᱮ ᱵᱚ ᱠᱩᱞᱤᱭᱮᱭᱟ᱾ ᱜᱩᱨᱩ ᱵᱟᱵᱟ, ᱟᱵᱮᱱᱟᱜ ᱧᱩᱛᱩᱢ ᱛᱷᱚᱲᱟ ᱵᱟᱰᱟᱭ ᱥᱟᱱᱟᱭᱮᱫ ᱞᱤᱧᱟᱹ᱾ ᱪᱩᱲᱠᱟᱹ ᱦᱟᱸᱥᱫᱟ᱾ ᱟᱛᱳ ᱫᱚ? ᱥᱩᱛᱩᱠᱯᱩᱨ᱾ ᱟᱨ ᱟᱯᱮᱭᱟᱜ ᱡᱤᱞᱟᱹ? ᱯᱳᱥᱴ ᱚᱯᱷᱤᱥ ᱦᱩᱭᱩᱜ ᱠᱟᱱᱟ ᱡᱷᱟᱲᱯᱩᱠᱷᱨᱤᱭᱟ, ᱵᱷᱟᱵᱩᱠ ᱚᱧᱪᱚᱞ, ᱡᱤᱞᱟᱹ ᱢᱟᱞᱫᱟ, ᱛᱷᱟᱱᱟ ᱢᱟᱞᱫᱟ᱾ ᱟᱪᱪᱷᱟ, ᱛᱤᱦᱤᱧ ᱟᱵᱮᱱ ᱴᱷᱮᱱ ᱫᱚ ᱱᱤᱭᱟᱹ ᱜᱮ ᱠᱩᱞᱤ, ᱱᱚᱜᱼᱚᱭ ᱱᱟᱦᱟᱜ ᱥᱟᱢᱟᱝᱚᱜ ᱠᱟᱱ ᱟᱵᱚ ᱵᱟᱦᱟ ᱯᱚᱨᱚᱵᱽ ᱱᱟᱦᱟᱜ ᱵᱚ ᱢᱟᱱᱟᱣ ᱵᱟᱛᱟᱣ ᱞᱟᱹᱜᱤᱫ᱾ ᱟᱫᱚ ᱢᱟᱲᱟᱝ ᱨᱮᱜᱮ ᱞᱤᱧ ᱠᱩᱞᱤᱭᱮᱫ ᱵᱮᱱᱟ ᱡᱮ ᱪᱮᱫᱟᱜ ᱠᱚ ᱵᱟᱦᱟᱜ ᱠᱟᱱ ᱛᱟᱵᱚᱱᱟ, ᱵᱚᱞᱮ ᱟᱵᱚ ᱵᱟᱦᱟ ᱪᱮᱫᱟᱜ ᱠᱚ ᱵᱟᱦᱟᱜᱼᱟ? ᱵᱟᱦᱟ ᱫᱚ ᱟᱵᱚ ᱫᱚ ᱯᱮ ᱨᱚᱠᱚᱢ ᱵᱟᱦᱟ ᱢᱮᱱᱟᱜ ᱛᱟᱵᱚᱱᱟ᱾ ᱢᱤᱫᱴᱮᱡ ᱫᱚ ᱰᱷᱟᱹᱱᱴᱤᱡ ᱵᱟᱦᱟ, ᱟᱨ ᱵᱟᱨᱭᱟ ᱫᱚ ᱵᱮᱰᱷᱟᱹᱱᱴᱤᱡ ᱵᱟᱦᱟ᱾ ᱚᱱᱮ ᱜᱚᱜᱚ ᱦᱚᱲ ᱡᱮᱢᱚᱱ ᱪᱟᱸᱫᱤ ᱨᱮᱠᱚ ᱵᱟᱦᱟᱜ ᱠᱟᱱ, ᱚᱱᱟ ᱢᱤᱫᱴᱮᱡ ᱵᱟᱦᱟ ᱠᱚ ᱢᱮᱛᱟᱜᱼᱟ᱾ ᱟᱨ ᱢᱤᱫᱴᱮᱡ ᱫᱚ ᱦᱚᱲᱢᱚ ᱵᱟᱦᱟ ᱠᱚ ᱢᱮᱛᱟᱜᱼᱟ᱾ ᱟᱫᱚ ᱚᱱᱟ ᱞᱮᱠᱟᱛᱮ ᱟᱵᱚ ᱫᱚ ᱵᱟᱦᱟ ᱯᱚᱨᱚᱵᱽ ᱫᱚᱵᱚᱱ ᱦᱩᱭ ᱦᱚᱪᱚᱭᱮᱫᱟ᱾ ᱢᱮᱱᱟᱜ ᱛᱟᱵᱚᱱᱟ ᱵᱟᱦᱟ ᱯᱚᱨᱚᱵᱽ᱾ ᱟᱨ ᱵᱟᱦᱟ ᱛᱮᱜᱮ ᱵᱚᱸᱜᱟ ᱵᱩᱨᱩ ᱦᱚᱸᱵᱚᱱ ᱢᱟᱱᱟᱣᱮᱫ ᱠᱚᱣᱟ᱾ ᱵᱚᱸᱜᱟ ᱵᱩᱨᱩ ᱦᱚᱸ ᱚᱱᱟ ᱵᱟᱦᱟ ᱛᱮᱜᱮ ᱵᱚᱱ ᱢᱟᱱᱟᱣᱮᱫ ᱠᱚᱣᱟ, ᱡᱟᱦᱟᱱᱟᱜ ᱫᱚ ᱵᱟᱝ᱾ ᱵᱟᱦᱟ, ᱚᱠᱟᱴᱟᱜ ᱫᱟᱨᱮ ᱵᱟᱦᱟ, ᱱᱚᱣᱟ ᱛᱮᱜᱮ ᱵᱚᱱ ᱢᱟᱱᱟᱣᱮᱫ ᱠᱚᱣᱟ᱾ ᱡᱟᱦᱮᱨ ᱫᱚ, ᱵᱚᱸᱜᱟ ᱵᱩᱨᱩ ᱫᱚ ᱡᱟᱦᱮᱨ ᱛᱮᱜᱮ, ᱵᱟᱦᱟ ᱛᱮᱜᱮ ᱵᱚᱱ ᱢᱟᱱᱟᱣᱮᱫ ᱠᱚᱣᱟ᱾ ᱵᱚᱸᱜᱟ ᱫᱚ ᱟᱵᱚᱨᱮᱱ ᱫᱚ ᱡᱟᱦᱮᱨ ᱮᱨᱟ, ᱜᱚᱸᱥᱟᱭ ᱮᱨᱟ, ᱢᱟᱨᱟᱝ ᱵᱩᱨᱩ, ᱡᱟᱦᱮᱨ ᱟᱭᱳ, ᱱᱩᱠᱩ ᱧᱩᱛᱩᱢ ᱛᱮᱜᱮ ᱵᱚᱱ ᱯᱩᱡᱟᱹ ᱵᱚᱸᱜᱟᱭᱮᱫᱟ᱾ ᱱᱩᱠᱩ ᱢᱟᱨᱟᱝ ᱵᱩᱨᱩ, ᱡᱟᱦᱮᱨ ᱟᱭᱳ, ᱜᱚᱸᱥᱟᱭ ᱮᱨᱟ ᱠᱚ ᱧᱩᱛᱩᱢ ᱛᱮᱜᱮ ᱵᱚᱱ ᱵᱚᱸᱜᱟᱭᱮᱫᱟ, ᱵᱟᱦᱟ ᱵᱚᱱ ᱵᱚᱸᱜᱟᱭᱮᱫᱟ᱾ ᱵᱟᱦᱟ ᱯᱩᱡᱟᱹ ᱠᱟᱱ ᱛᱟᱵᱚᱱᱟ, ᱵᱟᱦᱟ ᱵᱚᱸᱜᱟ ᱠᱟᱱ ᱛᱟᱵᱚᱱᱟ᱾ ᱱᱤᱭᱟᱹ ᱵᱟᱦᱟ ᱵᱚᱸᱜᱟ ᱨᱮᱜᱮ ᱡᱚᱛᱚ ᱵᱚᱸᱜᱟ ᱵᱚᱱ ᱢᱟᱱᱟᱣᱮᱫ ᱠᱚᱣᱟ᱾ ᱩᱱᱠᱩ ᱟᱵᱚᱨᱮᱱ ᱢᱚᱬᱮ ᱠᱚ ᱛᱩᱨᱩᱭ ᱠᱚ, ᱞᱤᱴᱟᱹ ᱵᱟ, ᱵᱤᱫᱩ ᱪᱟᱸᱫᱟᱱ, ᱞᱩᱜᱩ ᱟᱭᱳ, ᱞᱩᱜᱩ ᱵᱟᱵᱟ, ᱚᱸᱰᱮ ᱜᱮ ᱡᱚᱛᱚ ᱵᱚᱸᱜᱟ ᱵᱚᱱ ᱢᱟᱱᱟᱣᱮᱫ ᱠᱚᱣᱟ᱾ ᱡᱟᱦᱮᱨ ᱮᱨᱟᱜ ᱵᱚᱸᱜᱟ ᱥᱟᱢᱟᱜᱽᱨᱤ ᱫᱚ ᱜᱚᱢᱠᱮ? ᱩᱱᱠᱩᱣᱟᱜ ᱵᱚᱸᱜᱟ ᱵᱩᱨᱩᱣᱟᱜ ᱫᱚ ᱫᱷᱩᱯ ᱥᱤᱸᱫᱩᱨ, ᱟᱫᱣᱟ ᱪᱟᱣᱞᱮ, ᱛᱚᱣᱟ, ᱠᱟᱭᱨᱟ, ᱯᱷᱚᱞ ᱢᱩᱞ ᱠᱟᱱᱟ᱾ ᱟᱨ ᱟᱥᱚᱞ ᱵᱟᱦᱟ ᱯᱩᱡᱟᱹ ᱠᱟᱱᱟ᱾ ᱛᱤᱱᱟᱹᱜ ᱫᱟᱨᱮ ᱵᱟᱦᱟ ᱜᱮᱵᱚᱱ ᱵᱚᱸᱜᱟᱭᱮᱫᱟ, ᱫᱟᱨᱮ ᱵᱟᱦᱟ ᱛᱮᱵᱚᱱ ᱢᱟᱱᱟᱣᱮᱫ ᱠᱚᱣᱟ ᱩᱱᱠᱩ ᱫᱚ᱾ ᱟᱨ ᱯᱷᱚᱞ ᱢᱩᱞ ᱫᱚ ᱚᱱᱮ ᱠᱟᱭᱨᱟ ᱵᱟᱛᱟᱥᱟ ᱠᱚᱜᱮ, ᱤᱱᱟᱹ ᱠᱚᱜᱮ ᱛᱮᱜᱮ ᱵᱚᱱ ᱢᱟᱱᱟᱣᱮᱫ ᱠᱚᱣᱟ᱾ ᱮᱱᱟᱱ ᱵᱟᱵᱟ ᱫᱟᱫᱟ ᱟᱢᱚᱞ ᱠᱷᱚᱱ ᱚᱱᱟ ᱛᱮᱜᱮ ᱵᱚᱱ ᱢᱟᱱᱟᱣ ᱟᱹᱜᱩᱭᱮᱫ ᱠᱚᱣᱟ, ᱚᱱᱟ ᱛᱮᱜᱮ ᱱᱤᱛ ᱦᱟᱹᱵᱤᱡ ᱦᱚᱸᱵᱚᱱ ᱢᱟᱱᱟᱣᱮᱫ ᱠᱚᱣᱟ ᱵᱟᱦᱟ ᱛᱮᱜᱮ᱾ ᱟᱪᱪᱷᱟ ᱜᱩᱨᱩ ᱵᱟᱵᱟ, ᱛᱷᱚᱲᱟ ᱵᱟᱦᱟ ᱥᱮᱨᱮᱧ ᱮᱢ ᱟᱸᱡᱚᱢ ᱵᱚᱱ ᱠᱷᱟᱡ᱾ ᱢᱟ ᱛᱚᱵᱮᱧ ᱮᱦᱚᱵ ᱮᱫᱟ᱾ ᱛᱩᱠᱟᱨᱤ ᱫᱚ ᱜᱚᱸᱥᱟᱭ ᱢᱟᱱᱣᱟ ᱡᱚᱱᱚᱢ ᱫᱚ ᱜᱚᱸᱥᱟᱭ, ᱛᱩᱠᱟᱨᱤ ᱫᱚ ᱜᱚᱸᱥᱟᱭ ᱢᱟᱱᱣᱟ ᱱᱩᱯᱮᱞ ᱫᱚ᱾ ᱦᱤᱦᱤᱲᱤ ᱨᱮ ᱢᱟᱱᱣᱟ ᱡᱟᱞᱟ ᱪᱮᱛᱟᱱ ᱨᱮ, ᱡᱟᱞᱟ ᱪᱮᱛᱟᱱ ᱨᱮ ᱢᱟᱱᱣᱟ ᱠᱟᱨᱟᱢ ᱫᱟᱨᱮ ᱫᱚ᱾ ᱠᱟᱨᱟᱢ ᱢᱟ ᱪᱮᱛᱟᱱ ᱨᱮ ᱡᱟ ᱢᱟᱱᱣᱟ ᱦᱟᱹᱥᱤᱞ ᱪᱮᱬᱮ ᱵᱤᱞᱤ ᱞᱮᱫᱟ᱾ ᱚᱱᱟ ᱨᱮᱜᱮ ᱦᱚ ᱢᱟᱱᱣᱟ ᱱᱟᱯᱮ ᱡᱚᱱᱚᱢ ᱫᱚ᱾ ᱚᱱᱟ ᱨᱮᱜᱮ ᱦᱚ ᱢᱟᱱᱣᱟ ᱱᱟᱯᱮ ᱱᱩᱯᱮᱞ ᱫᱚ᱾ ᱠᱟᱨᱟᱢ ᱢᱟ ᱪᱮᱛᱟᱱ ᱨᱮ ᱡᱟ ᱢᱟᱱᱣᱟ ᱦᱟᱹᱥᱤᱞ ᱪᱮᱬᱮ ᱵᱤᱞᱤ ᱞᱮᱫᱟ᱾ ᱚᱱᱟ ᱨᱮᱜᱮ ᱚ ᱢᱟᱱᱣᱟ ᱱᱟᱯᱮ ᱡᱚᱱᱚᱢ ᱫᱚ᱾ ᱚᱱᱟ ᱨᱮᱜᱮ ᱚ ᱢᱟᱱᱣᱟ ᱱᱟᱯᱮ ᱱᱩᱯᱮᱞ ᱫᱚ᱾ ᱱᱟᱹᱞᱤᱧ ᱢᱟᱪᱚ ᱪᱮᱬᱮ ᱞᱮᱠᱟ, ᱦᱚᱯᱚᱱ ᱢᱟᱪᱚ ᱢᱟᱱᱣᱟ ᱞᱮᱠᱟ, ᱪᱤᱠᱟᱹᱛᱮ ᱚ ᱜᱚᱸᱥᱟᱭ ᱩᱱᱠᱤᱱ ᱥᱚᱸᱜᱮ ᱫᱚ? ᱪᱤᱠᱟᱹᱛᱮ ᱚ ᱜᱚᱸᱥᱟᱭ ᱱᱟᱹᱞᱤᱧ ᱥᱚᱸᱜᱮ ᱫᱚ? ᱱᱟᱹᱞᱤᱧ ᱢᱟᱪᱚ ᱪᱮᱬᱮ ᱞᱮᱠᱟ, ᱦᱚᱯᱚᱱ ᱢᱟᱪᱚ ᱢᱟᱱᱣᱟ ᱞᱮᱠᱟ, ᱪᱤᱠᱟᱹᱛᱮ ᱚ ᱜᱚᱸᱥᱟᱭ ᱩᱱᱠᱤᱱ ᱥᱚᱸᱜᱮ ᱫᱚ? ᱪᱤᱠᱟᱹᱛᱮ ᱚ ᱜᱚᱸᱥᱟᱭ ᱱᱟᱹᱞᱤᱧ ᱥᱚᱸᱜᱮ ᱫᱚ? ᱱᱚᱰᱮ ᱢᱤᱫ ᱛᱷᱚᱠ᱾ ᱢᱟ ᱛᱚᱵᱮ ᱜᱚᱢᱠᱮ, ᱛᱮᱦᱮᱧ ᱟᱵᱚᱣᱟᱜ ᱛᱤᱨᱮ ᱟᱨ ᱚᱠᱛᱚ ᱵᱟᱹᱱᱩᱜᱼᱟ᱾ ᱡᱟᱭᱦᱳᱠ, ᱱᱤᱭᱟᱹ ᱞᱮᱠᱟᱛᱮ ᱟᱹᱞᱤᱧ ᱯᱟᱦᱴᱟ ᱠᱷᱚᱱ, ᱱᱚᱣᱟ ᱪᱟᱢᱯᱟᱜᱟᱲ ᱞᱳᱠᱟᱞ ᱴᱤᱵᱷᱤ ᱯᱟᱦᱴᱟ ᱠᱷᱚᱱ ᱡᱚᱦᱟᱨ᱾ ᱢᱟ ᱛᱚᱵᱮ ᱜᱚᱢᱠᱮ, ᱡᱚᱦᱟᱨ᱾ ᱱᱚᱰᱮ ᱫᱷᱟᱹᱵᱤᱡ ᱜᱮ᱾